Audio Jungle. Audio Jungle. Hello guys, ᱥᱟᱱᱟᱢ ᱧᱮᱧᱮᱞᱤᱭᱟᱹ ᱠᱚ ᱡᱚᱛᱚ ᱦᱚᱲ ᱠᱚᱜᱮ ᱡᱚᱦᱟᱨ ᱜᱮ᱾ ᱟᱨ ᱛᱮᱦᱮᱧ ᱠᱷᱚᱱ ᱜᱮ ᱱᱟᱦᱟᱜ ᱟᱞᱮ ᱫᱚ ᱥᱚᱦᱨᱟᱭᱚᱜ ᱠᱟᱱᱟᱞᱮ᱾ ᱛᱮᱦᱮᱧ ᱠᱟᱱᱟ ᱥᱚᱱᱰᱮ᱾ ᱟᱨ ᱛᱮᱦᱮᱧ ᱫᱚ ᱡᱟᱦᱮᱨ ᱛᱮᱞᱮ ᱦᱮᱡ ᱠᱟᱱᱟ, ᱡᱟᱦᱮᱨ ᱵᱚᱸᱜᱟ ᱜᱚᱴ ᱯᱩᱡᱟᱹ ᱠᱟᱱᱟ᱾ ᱟᱨ ᱟᱹᱰᱤ ᱜᱟᱱ ᱥᱚᱲᱮ ᱠᱚ ᱡᱚᱢ ᱦᱩᱭᱩᱜᱼᱟ, ᱯᱟᱠᱷᱟᱯᱟᱠᱷᱤ 20-30ᱴᱤ ᱜᱟᱱ ᱥᱤᱢ ᱞᱮ ᱜᱚᱡ ᱟᱠᱟᱫ ᱠᱚᱣᱟ, ᱡᱚᱛᱚ ᱞᱮ ᱢᱟᱱᱮ ᱵᱚᱸᱜᱟ ᱟᱠᱟᱫ ᱠᱚᱣᱟ᱾ ᱟᱨ ᱩᱱᱠᱩ ᱫᱚ ᱱᱟᱦᱟᱜ ᱟᱹᱰᱤ ᱠᱷᱟᱛᱨᱟ, ᱟᱹᱰᱤ ᱱᱟᱯᱟᱭ ᱥᱚᱲᱮ ᱦᱩᱭᱩᱜᱼᱟ᱾ ᱯᱩᱨᱟᱹ ᱦᱚᱞᱚᱝ ᱠᱚ, ᱢᱟᱞ ᱢᱚᱥᱞᱟ ᱠᱚ ᱮᱢ ᱴᱷᱤᱠ ᱠᱟᱛᱮ ᱯᱩᱨᱟᱹ ᱮᱠ ᱱᱚᱢᱵᱚᱨ ᱛᱟᱡᱟ ᱵᱮᱱᱟᱣ ᱦᱩᱭᱩᱜᱼᱟ᱾ ᱟᱨ ᱛᱮᱦᱮᱧ ᱠᱷᱚᱱ ᱫᱚ ᱱᱟᱦᱟᱜ ᱡᱤᱞ ᱡᱚᱢ ᱥᱴᱟᱨᱴ ᱦᱩᱭᱩᱜᱼᱟ᱾ ᱟᱨ ᱞᱚᱜᱚᱱ ᱞᱚᱜᱚᱱ ᱯᱮᱲᱟ ᱠᱚ ᱛᱟᱵᱚ ᱦᱤᱡᱩᱜ ᱯᱮ᱾ ᱟᱨ ᱛᱮᱦᱮᱧ ᱠᱟᱱᱟ ᱜᱚᱴ ᱯᱩᱡᱟᱹ, ᱜᱟᱯᱟ ᱦᱩᱭᱩᱜ ᱠᱟᱱᱟ ᱜᱚᱦᱟᱲ ᱵᱚᱸᱜᱟ᱾ ᱦᱳᱭ, ᱚᱲᱟᱜ ᱢᱟᱱᱮ ᱜᱚᱲᱟ, ᱪᱮᱫ ᱵᱚ ᱢᱮᱱᱟ, ᱢᱟᱱᱮ ᱜᱚᱲᱟ ᱵᱚᱸᱜᱟ᱾ ᱛᱚ ᱥᱴᱟᱨᱴ ᱮᱱᱟ ᱱᱟᱦᱟᱜ ᱯᱟᱨᱟᱵᱽ ᱛᱟᱵᱚ᱾ ᱟᱨ ᱟᱵᱚ ᱥᱮᱫ ᱫᱚ ᱪᱮᱫ ᱞᱮᱠᱟ ᱯᱟᱨᱟᱵᱚᱜ ᱠᱟᱱᱟ ᱵᱚ, ᱞᱟᱛᱟᱨ ᱨᱮᱵᱚ ᱠᱚᱢᱮᱱᱴ ᱢᱟ᱾ ᱟᱨ ᱵᱷᱤᱰᱤᱭᱳ ᱱᱤᱦᱟᱹᱛᱤ ᱢᱩᱪᱟᱹᱫ ᱫᱷᱟᱹᱵᱤᱡ ᱵᱚᱱ ᱧᱮᱞ ᱢᱟ, ᱡᱩᱫᱤ ᱵᱟᱵᱚ ᱧᱮᱞᱟ ᱠᱷᱟᱱ ᱵᱟᱵᱚ ᱵᱟᱲᱟᱭ ᱫᱟᱲᱮᱭᱟᱜᱼᱟ᱾ ᱛᱚ ᱛᱮᱦᱮᱧ ᱦᱩᱭᱩᱜ ᱠᱟᱱᱟ ᱛᱟᱵᱚ ᱜᱚᱴ ᱯᱩᱡᱟᱹ, ᱜᱟᱯᱟ ᱜᱚᱦᱟᱲ ᱵᱚᱸᱜᱟ᱾ ᱟᱨ ᱱᱟᱦᱟᱜ ᱪᱟᱹᱞᱩᱜᱼᱟ ᱚᱱᱛᱮ ᱫᱚ ᱡᱤᱞ ᱡᱚᱢ ᱛᱮᱦᱮᱧ ᱠᱷᱚᱱ ᱥᱴᱟᱨᱴ ᱮᱱᱟ, ᱢᱟᱱᱮ ᱪᱟᱹᱞᱩᱜᱼᱟ, ᱢᱚᱪᱟ ᱟᱹᱰᱤ ᱥᱤᱵᱤᱞᱚᱜᱼᱟ ᱱᱟᱦᱟᱜ ᱛᱟᱵᱚ᱾ ᱟᱨ ᱱᱚᱣᱟ ᱫᱚ ᱟᱞᱮ ᱩᱛᱛᱚᱨ ᱠᱤᱧᱡᱷᱤᱨ ᱥᱮᱫ ᱫᱚ ᱛᱮᱦᱮᱧ ᱠᱷᱚᱱ ᱞᱮ ᱯᱟᱨᱟᱵᱚᱜ ᱠᱟᱱᱟ᱾ ᱟᱨ ᱟᱵᱚ ᱥᱮᱫ ᱫᱚ ᱛᱤᱥ ᱠᱷᱚᱱ ᱵᱚᱱ ᱯᱟᱨᱟᱵᱚᱜ ᱠᱟᱱᱟ, ᱱᱤᱦᱟᱹᱛᱤ ᱠᱟᱹᱴᱤᱡ ᱵᱚ ᱠᱚᱢᱮᱱᱴ ᱢᱟ, ᱡᱚᱛᱚ ᱦᱚᱲ ᱠᱟᱹᱴᱤᱡ ᱵᱚ ᱵᱟᱲᱟᱭ ᱧᱚᱜ ᱠᱟᱜ ᱢᱟ᱾ ᱟᱨ ᱫᱮᱞᱟ ᱵᱚᱱ ᱱᱤᱛᱚᱜ ᱫᱚ ᱵᱷᱤᱛᱤᱨ ᱥᱮᱫ ᱵᱚ ᱪᱟᱞᱟᱜᱼᱟ᱾ ᱟᱨ ᱪᱮᱫ ᱞᱮᱠᱟ ᱵᱷᱤᱛᱤᱨ ᱥᱮᱱᱟᱜ ᱪᱮᱫ ᱠᱚ ᱢᱮᱱᱟᱜᱼᱟ, ᱡᱚᱛᱚᱣᱟᱜ ᱤᱧ ᱫᱮᱠᱷᱟᱣ ᱯᱮᱭᱟ ᱢᱮᱱᱛᱮᱧ ᱟᱥᱟᱭᱮᱫᱼᱟ᱾ ᱛᱚ ᱫᱮᱞᱟ ᱵᱚᱱ᱾ ᱟᱨ ᱱᱤᱛ ᱫᱚ ᱱᱟᱦᱟᱜ ᱛᱟᱞᱮ ᱱᱟᱭᱠᱮ ᱵᱟᱵᱟ ᱠᱟᱱᱟᱭ᱾ ᱛᱚ ᱱᱟᱭᱠᱮ ᱵᱟᱵᱟ, ᱡᱚᱦᱟᱨ ᱜᱮ᱾ ᱡᱚᱦᱟᱨ ᱜᱮ᱾ ᱟᱨ ᱥᱟᱱᱟᱢ ᱧᱮᱧᱮᱞᱤᱭᱟᱹ ᱠᱚ ᱵᱟᱲᱟᱭ ᱫᱟᱲᱮᱭᱟᱜ ᱠᱟᱱ ᱜᱮᱭᱟ ᱵᱚ᱾ ᱟᱨ ᱱᱟᱭᱠᱮ ᱵᱟᱵᱟ ᱥᱟᱞᱟᱜ ᱦᱚᱸᱧ ᱠᱟᱛᱷᱟ ᱦᱚᱪᱚ ᱠᱮᱫ ᱵᱚᱱᱟ᱾ ᱟᱨ ᱱᱚᱛᱮ ᱨᱮᱫᱚ ᱱᱟᱦᱟᱜ ᱟᱵᱚᱭᱤᱡ ᱯᱞᱮᱭᱟᱨ ᱠᱚ ᱢᱮᱱᱟᱜ ᱠᱚᱣᱟ ᱩᱱᱟᱹᱜ ᱜᱟᱱ᱾ ᱱᱩᱠᱩ ᱫᱚ ᱦᱤᱡᱩᱜ ᱠᱟᱱᱟ ᱠᱚ, ᱡᱤᱞ ᱫᱟᱠᱟ ᱜᱮᱠᱚ ᱡᱚᱢᱮᱜᱼᱟ, ᱥᱚᱲᱮ ᱠᱚ, ᱟᱨ ᱠᱟᱹᱢᱤ ᱠᱚᱫᱚ ᱪᱮᱫ ᱦᱚᱸ ᱵᱟᱝ ᱜᱮ᱾ ᱱᱩᱠᱩ ᱛᱟᱵᱚ ᱦᱤᱨᱳ ᱠᱚ ᱡᱚᱛᱚ᱾ ᱚᱠᱟᱭᱮᱱᱟ ᱯᱮ ᱦᱤᱨᱳ ᱠᱚ? ᱟᱨ ᱱᱩᱠᱩ ᱡᱚᱛᱚ ᱦᱤᱨᱳ ᱠᱚ ᱛᱟᱭᱱᱚᱢ ᱥᱮᱫ ᱨᱮ ᱢᱮᱱᱟᱜ ᱠᱚᱣᱟ᱾ ᱦᱤᱡᱩᱜ ᱠᱟᱱᱟ ᱠᱚ, ᱥᱚᱲᱮ ᱠᱚ ᱡᱚᱢᱮᱜᱼᱟ᱾ ᱯᱩᱨᱟᱹ ᱱᱤᱡᱮᱨ ᱱᱤᱡᱮᱨ ᱢᱳᱵᱟᱭᱤᱞ ᱨᱮ ᱯᱩᱨᱟᱹ ᱵᱮᱥᱛᱚ ᱢᱮᱱᱟᱜ ᱠᱚᱣᱟ᱾ ᱟᱨ ᱫᱟᱫᱟ ᱛᱟᱹᱠᱤᱱ ᱦᱟᱸᱜ ᱯᱚᱴᱟ ᱟᱹᱨᱩᱵ ᱠᱤᱱ ᱪᱟᱞᱟᱣ ᱞᱮᱱᱟ, ᱟᱫᱚ ᱟᱹᱨᱩᱵ ᱥᱟᱹᱛ ᱠᱮᱫ ᱠᱤᱱ, ᱯᱩᱨᱟᱹ ᱦᱟᱭᱟ ᱜᱮ ᱧᱮᱞᱚᱜ ᱠᱟᱱᱟ᱾ ᱟᱨ ᱫᱩᱨᱢᱟᱨ ᱵᱮᱱᱟᱣ ᱵᱤᱱ ᱛᱟᱵᱚ, ᱡᱚᱢᱟᱵᱚ᱾ ᱟᱨ ᱫᱟᱫᱟ ᱛᱟᱹᱠᱤᱱ ᱦᱟᱸᱜ ᱠᱤᱱ ᱥᱮᱱ ᱞᱮᱱᱟ, ᱯᱚᱴᱟ ᱠᱚᱠᱤᱱ ᱟᱹᱨᱩᱵ ᱠᱮᱜᱼᱟ᱾ ᱟᱨ ᱛᱟᱭᱱᱚᱢ ᱥᱮᱫ ᱨᱮᱫᱚ ᱱᱟᱦᱟᱜ ᱟᱵᱚᱣᱟᱜ ᱡᱚᱛᱚ ᱨᱳᱥᱮᱭ ᱵᱟᱥᱮ ᱪᱟᱹᱞᱩ ᱟᱠᱟᱱᱟ᱾ हुआ है, अभी थोड़ी देर बाद हो जाएगा। सोड़े के लिए उधर रखा हुआ है, राइस के लिए इधर। ये बन रहा है प्रसाद, हम लोग का जो पूजा पाठ के आए थे। अभी ये हमारा सोहराय फेस्टिवल का ये चिकन बन रहा है। पूजा पाठ सब खत्म होने के बाद ये सब हमारा चिकन विकन। ᱚᱱᱟ ᱠᱚᱢ ᱤᱭᱟᱹ ᱥᱮ ᱠᱟᱹᱴᱤᱡ? ᱪᱤᱠᱮᱱ ᱯᱤᱠᱮᱱ ᱥᱚᱵ ᱟᱪᱪᱷᱟ ᱵᱟᱱ ᱨᱟᱦᱟ ᱦᱟᱭ, ᱵᱩᱡᱷᱟᱹᱣ? ᱟᱨ ᱚᱱᱮ ᱢᱟ ᱡᱚᱜᱚ ᱵᱟᱵᱟ ᱯᱮᱸᱭᱟᱡᱽ ᱮ ᱜᱮᱫᱮᱜᱼᱟᱭ ᱱᱚᱰᱮ, ᱵᱩᱡᱷᱟᱹᱣ? ᱠᱚᱲᱟ ᱠᱚ ᱡᱚᱛᱚ ᱠᱚ ᱪᱚᱸᱫᱟᱭᱮᱜᱼᱟ, ᱵᱩᱡᱷᱟᱹᱣ ᱥᱮ? 17 ᱠᱷᱚᱱ ᱞᱟᱛᱟᱨ ᱨᱮᱜᱮ ᱪᱟᱞᱩ᱾ ᱞᱮᱴᱚ ᱢᱟᱲᱟᱝ ᱤᱥᱤᱱ ᱮᱱᱟ, ᱛᱚ ᱞᱮᱴᱚ ᱡᱚᱢ ᱦᱩᱭᱩᱜᱼᱟ ᱱᱤᱛᱚᱜ ᱫᱚ᱾ ᱞᱩᱭᱮᱜᱼᱟ ᱠᱚ ᱫᱟᱫᱟ ᱦᱚᱲ ᱠᱚ᱾ ᱟᱨ ᱞᱮᱴᱚ ᱠᱟᱴᱟ ᱯᱚᱴᱟ ᱠᱚ᱾ ᱫᱟᱠᱟ ᱢᱟ ᱟᱹᱣᱨᱤ ᱤᱥᱤᱱᱚᱜ ᱜᱮᱭᱟ, ᱱᱤᱛᱚᱜ ᱫᱚ ᱞᱮᱴᱚ ᱡᱚᱢ ᱴᱟᱭᱤᱢ ᱦᱩᱭᱮᱱᱟ᱾ ᱟᱨ ᱱᱚᱜᱼᱚ ᱱᱚᱣᱟ ᱫᱚ ᱱᱟᱦᱟᱜ ᱤᱧᱟᱹᱜ ᱞᱮᱴᱚ ᱠᱚ ᱮᱢ ᱟᱠᱟᱫ ᱛᱤᱧᱟᱹ, ᱡᱤᱞ ᱠᱚ ᱡᱚᱢ ᱯᱟᱲᱟᱣ ᱠᱟᱱᱟ᱾ ᱟᱨ ᱡᱚᱛᱚ ᱦᱚᱲ ᱜᱮᱠᱚ ᱡᱚᱢᱮᱫᱼᱟ ᱛᱟᱵᱚᱱ᱾ ᱦᱟᱺᱰᱤ ᱠᱚᱦᱚᱸ ᱧᱩ ᱦᱩᱭᱩᱜ ᱠᱟᱱᱟ, ᱚᱱᱟ ᱥᱟᱶᱛᱮ ᱞᱮᱴᱚ ᱦᱚᱸ ᱜᱮ ᱡᱚᱢ ᱪᱟᱹᱞᱩ ᱟᱠᱟᱱᱟ᱾ This song is presented by DJ Sunaram. ᱥᱮᱛᱟᱜ ᱵᱟᱹᱥᱤᱭᱟᱹᱢ ᱵᱟᱦᱟ ᱟᱢ ᱫᱚ, ᱡᱩᱣᱟᱹᱱ ᱢᱚᱱᱮ ᱛᱟᱢ᱾